ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱤᱧ ᱫᱚ ᱠᱚᱴᱚᱠ ᱵᱟᱡᱟᱨ ᱨᱮ ᱢᱤᱱᱟᱹᱧᱟ᱾ ᱟᱨ ᱱᱤᱛ ᱡᱟᱥᱴ ᱮᱠᱡᱟᱢ ᱦᱚᱞ ᱠᱷᱚᱱᱤᱧ ᱚᱰᱚᱠ ᱮᱱᱟ᱾ ᱮᱠᱡᱟᱢ ᱪᱟᱹᱞᱩ ᱟᱠᱟᱱ ᱛᱟᱞᱮᱭᱟ ᱮᱢᱴᱮᱠ ᱨᱮᱱᱟᱜ ᱥᱮᱠᱮᱱᱰ ᱥᱮᱢᱤᱥᱴᱟᱨ ᱮᱠᱡᱟᱢ 24 ᱛᱟᱹᱨᱤᱠᱷ ᱠᱷᱚᱡ᱾ ᱛᱮᱦᱮᱧ ᱦᱟᱸᱜ 24 ᱛᱟᱹᱨᱤᱠᱷ ᱠᱟᱱᱟ᱾ ᱡᱟᱥᱴ ᱢᱤᱫᱴᱟᱝ ᱮᱠᱡᱟᱢ ᱦᱟᱸᱜ ᱮᱢ ᱠᱟᱛᱮ ᱤᱧ ᱚᱰᱚᱠ ᱮᱱᱟ᱾ ᱥᱤᱛᱩᱝ ᱫᱤᱱᱟᱜ ᱮᱠᱡᱟᱢ ᱥᱤᱰᱩᱞ ᱫᱚ ᱥᱮᱠᱮᱱᱰ ᱥᱤᱴᱤᱝ ᱨᱮ ᱯᱟᱲᱟᱣ ᱟᱠᱟᱱ ᱛᱟᱞᱮᱭᱟ᱾ ᱨᱟᱵᱟᱝ ᱫᱤᱱ ᱚᱠᱟ ᱦᱩᱭᱩᱜ ᱠᱟᱱ ᱛᱟᱦᱮᱸᱜᱼᱟ, ᱚᱱᱟ ᱫᱚ ᱥᱮᱛᱟᱜ ᱤᱱᱟᱹ 10ᱴᱟ ᱠᱷᱚᱡ ᱦᱩᱭᱩᱜ ᱠᱟᱱ ᱛᱟᱦᱮᱸᱜᱼᱟ᱾ ᱢᱮᱱᱠᱷᱟᱱ ᱱᱤᱛ ᱥᱤᱛᱩᱝ ᱫᱤᱱ ᱫᱚ 2ᱴᱟ ᱠᱷᱚᱡ ᱦᱩᱭᱩᱜ ᱠᱟᱱᱟ, 2ᱴᱟ ᱠᱷᱚᱡ 5ᱴᱟ ᱫᱷᱟᱹᱵᱤᱡ, 3 ᱜᱷᱚᱱᱴᱟ᱾ ᱱᱤᱛᱚᱜ ᱚᱰᱚᱠ ᱠᱟᱛᱮᱫ ᱦᱟᱸᱜ ᱦᱚᱨ ᱦᱚᱨ ᱛᱤᱧ ᱛᱟᱲᱟᱢ ᱠᱟᱜᱼᱟ᱾ ᱱᱤᱛᱚᱜ ᱫᱚ ᱦᱟᱸᱜ ᱤᱧ ᱥᱮᱱᱚᱜᱼᱟ ᱨᱮᱞᱣᱮ ᱥᱴᱮᱥᱚᱱ᱾ ᱨᱮᱞᱣᱮ ᱥᱴᱮᱥᱚᱱ ᱦᱟᱸᱜ ᱥᱟᱺᱜᱤᱧ ᱫᱷᱟᱨᱟ ᱜᱮᱭᱟ ᱱᱚᱰᱮ ᱠᱷᱚᱡ᱾ ᱦᱩᱭ ᱜᱚᱫᱚᱜᱼᱟ, ᱛᱤᱱᱟᱹᱜ ᱤᱧ ᱞᱟᱹᱭᱟ, 3-4 ᱠᱤᱞᱳᱢᱤᱴᱟᱨ ᱜᱟᱱ ᱫᱚ ᱦᱩᱭ ᱜᱚᱫᱚᱜᱼᱟ᱾ ᱟᱨ ᱚᱴᱳ ᱛᱮ ᱪᱟᱞᱟᱜ ᱠᱷᱟᱱ ᱫᱚ 40 ᱴᱟᱠᱟ ᱜᱟᱱ ᱠᱚ ᱵᱟᱜᱟᱣᱤᱧᱟ᱾ ᱛᱟᱲᱟᱢ ᱛᱮᱜᱮ ᱦᱟᱸᱜ ᱤᱧ ᱥᱮᱱᱚᱜᱼᱟ᱾ ᱛᱟᱲᱟᱢ ᱛᱟᱲᱟᱢ ᱛᱮ ᱱᱚᱝᱠᱟ ᱨᱚᱯᱚᱲ ᱨᱚᱯᱚᱲ ᱛᱮ ᱦᱟᱸᱜ ᱤᱧ ᱥᱮᱱᱚᱜᱼᱟ, ᱢᱟᱱᱮ ᱢᱳᱵᱟᱭᱤᱞ ᱛᱮ ᱠᱟᱛᱷᱟ ᱠᱟᱛᱷᱟ ᱛᱮ᱾ ᱟᱫᱚ ᱵᱟᱝ ᱵᱟᱰᱟᱭᱚᱜᱼᱟ᱾ ᱟᱨ ᱤᱧ ᱢᱟ ᱦᱟᱸᱜ ᱦᱟᱱᱟ ᱱᱟᱣᱟ ᱪᱮᱫ ᱛᱟᱨᱤᱧ ᱧᱮᱞᱟ, ᱚᱱᱟᱜᱤᱧ ᱥᱩᱴᱤᱝ ᱤᱫᱤᱭᱟ᱾ ᱚᱱᱟ ᱠᱷᱟᱹᱛᱤᱨ ᱵᱳᱨᱤᱝ ᱴᱟ ᱵᱟᱝ ᱵᱩᱡᱷᱟᱹᱜᱼᱟ᱾ ᱛᱚ ᱧᱮᱞ ᱦᱩᱭᱩᱜ ᱠᱟᱱᱟ ᱚᱲᱟᱜ ᱥᱮᱱ ᱦᱟᱸᱜ ᱛᱤᱨᱤᱧ ᱨᱩᱣᱟᱹᱲ ᱠᱟᱱᱟ ᱥᱮ ᱵᱟᱝᱟ, ᱵᱟᱲᱟᱭ ᱦᱚᱪᱚ ᱯᱮ ᱛᱟᱵᱚᱱᱟᱹᱧ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱨᱩᱢ ᱨᱮ ᱢᱤᱱᱟᱹᱧᱟ᱾ ᱢᱤᱫᱴᱟᱝ ᱦᱩᱰᱤᱧ ᱧᱚᱜ ᱨᱩᱢ ᱤᱧ ᱦᱟᱛᱟᱣ ᱠᱟᱜᱼᱟ ᱠᱚᱴᱚᱠ ᱨᱮ᱾ ᱪᱮᱫᱟᱜ ᱥᱮ ᱠᱚᱴᱚᱠ ᱨᱮᱢᱟ ᱯᱮᱲᱟ ᱵᱚᱱᱫᱷᱩ ᱪᱤᱞᱤ ᱦᱚᱸ ᱚᱱᱠᱟ ᱢᱟ ᱵᱟᱹᱱᱩᱜ ᱠᱚᱣᱟ, ᱚᱱᱟ ᱠᱷᱟᱹᱛᱤᱨ ᱨᱩᱢ ᱦᱟᱛᱟᱣ ᱛᱮ ᱦᱩᱭᱱᱟ, ᱮᱠᱡᱟᱢ ᱥᱮᱱᱴᱟᱨ ᱥᱩᱨ ᱨᱮ᱾ ᱟᱨ ᱱᱤᱭᱟᱹ ᱫᱷᱟᱣ ᱫᱚ ᱯᱷᱟᱭᱱᱟᱞ ᱤᱧ ᱰᱤᱥᱤᱥᱚᱱ ᱠᱮᱜᱼᱟ, ᱚᱲᱟᱜ ᱫᱚ ᱵᱟᱹᱧ ᱨᱩᱣᱟᱹᱲᱟ᱾ ᱪᱮᱫᱟᱜ ᱵᱟᱹᱧ ᱨᱩᱣᱟᱹᱲᱟ? ᱦᱟᱱᱟ ᱫᱷᱟᱣ ᱯᱷᱟᱥᱴ ᱥᱮᱢᱤᱥᱴᱟᱨ ᱮᱠᱡᱟᱢ ᱨᱮ ᱱᱚᱝᱠᱟ ᱦᱩᱭ ᱞᱮᱱᱟ, ᱤᱧ ᱡᱚᱠᱷᱚᱱ ᱮᱠᱡᱟᱢ ᱤᱧ ᱮᱢ ᱦᱩᱭᱮᱫ ᱛᱟᱦᱮᱸᱜᱼᱟ, ᱤᱱᱟᱹ ᱯᱚᱨᱮ ᱚᱲᱟᱜ ᱤᱧ ᱨᱩᱣᱟᱹᱲ ᱠᱟᱱ ᱛᱟᱦᱮᱸᱜᱼᱟ, ᱢᱤᱫᱴᱟᱝ ᱴᱨᱮᱱ ᱛᱟᱦᱮᱸ ᱠᱟᱱᱟ, ᱚᱱᱟ ᱫᱚᱭ ᱥᱮᱴᱮᱨᱟᱭ 11ᱴᱟ 12ᱴᱟ ᱠᱚᱥᱮᱫ ᱮ ᱥᱮᱴᱮᱨᱟᱭ ᱟᱞᱮ ᱴᱷᱮᱱ᱾ 12ᱴᱟ ᱠᱚᱥᱮᱫ ᱥᱮᱴᱮᱨ ᱯᱚᱨᱮ ᱚᱸᱰᱮ ᱠᱷᱚᱡ ᱥᱴᱮᱱᱰ ᱠᱷᱚᱱ ᱵᱟᱭᱤᱠ ᱥᱟᱵ ᱠᱟᱛᱮᱫ ᱡᱚᱠᱷᱚᱱ ᱚᱲᱟᱜ ᱤᱧ ᱥᱮᱱᱚᱜ ᱠᱟᱱ ᱛᱟᱦᱮᱸᱜᱼᱟ, ᱚᱲᱟᱜ ᱥᱮᱴᱮᱨᱚᱜ ᱛᱮ ᱜᱩᱴᱮ ᱵᱟᱡᱟᱜ ᱠᱟᱱ ᱛᱟᱦᱮᱸᱜᱼᱟ, ᱢᱮᱱᱫᱚ 1ᱴᱟ᱾ ᱛᱚ ᱚᱱᱟ ᱛᱟᱞᱟᱨᱮ ᱢᱤᱫ ᱫᱷᱟᱣ ᱦᱟᱹᱛᱤ ᱥᱟᱞᱟᱜ ᱦᱚᱸᱧ ᱦᱟᱵᱲᱟᱣ ᱞᱮᱱᱟ᱾ ᱦᱟᱹᱛᱤ ᱥᱟᱢᱟᱝ ᱥᱚᱫᱚᱨ, ᱢᱮᱱᱫᱚ ᱦᱚᱨ ᱛᱟᱞᱟᱨᱮ ᱛᱤᱸᱜᱩ ᱞᱮᱱᱟᱭ᱾ ᱟᱨ ᱤᱧ ᱪᱟᱞᱟᱣ ᱠᱟᱛᱮᱫ ᱢᱟᱱᱮ ᱯᱩᱨᱟᱹ ᱥᱩᱨᱤᱧ ᱥᱮᱴᱮᱨ ᱟᱫᱮ ᱛᱟᱦᱮᱸᱜᱼᱟ᱾ ᱵᱷᱟᱜᱽᱭᱚ ᱵᱮᱥ ᱩᱱᱤ ᱦᱟᱹᱛᱤ ᱵᱟᱭ ᱠᱩᱫᱟᱹᱣ ᱞᱤᱫᱤᱧ ᱠᱷᱟᱹᱛᱤᱨ ᱵᱟᱹᱧ ᱪᱤᱠᱟᱹ ᱞᱮᱱᱟ᱾ ᱡᱩᱫᱤ ᱩᱱᱤ ᱞᱟᱭᱤᱴ ᱧᱮᱞ ᱠᱟᱛᱮ ᱮ ᱠᱩᱫᱟᱹᱣ ᱠᱤᱧᱟᱭ, ᱛᱚᱵᱮ ᱫᱚ ᱦᱚᱨᱚᱵᱚᱨᱚ ᱠᱚᱜ ᱟᱹᱧ ᱟᱨ ᱵᱟᱝ ᱮᱴᱠᱮᱴᱚᱬᱮ ᱦᱩᱭ ᱠᱚᱜᱼᱟ᱾ ᱚᱱᱟ ᱠᱷᱟᱹᱛᱤᱨ ᱚᱱᱟ ᱠᱚ ᱵᱚᱛᱚᱨ ᱵᱩᱡᱷᱟᱹᱣᱮᱱᱟ᱾ ᱟᱨ ᱢᱚᱬᱮ ᱫᱤᱱ ᱡᱟᱠ ᱦᱟᱱᱟ ᱫᱷᱟᱣ ᱫᱚ ᱱᱚᱝᱠᱟ ᱜᱮ ᱦᱤᱡᱩᱜ ᱠᱟᱱ ᱛᱟᱦᱮᱸᱫ ᱤᱧ, ᱮᱠᱡᱟᱢ ᱤᱧ ᱮᱢᱮᱫ ᱛᱟᱦᱮᱸᱫ ᱟᱨᱦᱚᱸᱧ ᱨᱩᱣᱟᱹᱲ ᱠᱟᱱ ᱛᱟᱦᱮᱸᱫ, ᱢᱚᱬᱮ ᱜᱚᱴᱟᱝ ᱥᱟᱵᱡᱮᱠᱴ᱾ ᱛᱚ ᱛᱚ ᱥᱮᱠᱮᱱᱰ ᱥᱮᱢᱤᱥᱴᱟᱨ ᱨᱮᱦᱚᱸ ᱢᱚᱬᱮ ᱜᱚᱴᱟᱝ ᱥᱟᱵᱡᱮᱠᱴ ᱱᱤᱭᱟᱹ ᱫᱷᱟᱣ ᱫᱚ ᱱᱚᱝᱠᱟᱧ ᱯᱞᱟᱱ ᱠᱮᱜᱼᱟ, ᱟᱫᱚ ᱨᱩᱣᱟᱹᱲ ᱫᱚ ᱵᱟᱝ ᱨᱩᱣᱟᱹᱲ ᱦᱩᱭᱩᱜᱼᱟ᱾ ᱮᱠᱡᱟᱢ ᱤᱧ ᱮᱢᱟ, ᱛᱟᱨᱯᱚᱨᱮ ᱱᱚᱛᱮ ᱨᱮᱜᱮᱧ ᱵᱟᱥᱟᱜᱼᱟ, ᱟᱨᱦᱚᱸ ᱟᱨ ᱢᱤᱫᱴᱟᱝ ᱮᱠᱡᱟᱢ ᱤᱧ ᱮᱢᱟ, ᱚᱱᱠᱟ ᱜᱤᱧ ᱵᱟᱥᱟᱜᱼᱟ᱾ ᱢᱚᱬᱮ ᱜᱚᱴᱟᱝ ᱮᱠᱡᱟᱢ ᱮᱢ ᱦᱩᱭ ᱛᱟᱭᱚᱢ ᱯᱷᱟᱭᱱᱟᱞᱤ ᱚᱲᱟᱜ ᱛᱤᱧ ᱨᱩᱣᱟᱹᱲᱟ᱾ ᱟᱫᱚ ᱤᱧ ᱫᱚ ᱦᱟᱸᱜ 23 ᱛᱟᱹᱨᱤᱠᱷ ᱦᱤᱞᱳᱜ ᱤᱧ ᱦᱮᱡ ᱟᱠᱟᱱᱟ᱾ 23 ᱛᱟᱹᱨᱤᱠᱷ, ᱱᱤᱭᱟᱹ ᱫᱷᱟᱣ ᱫᱚ ᱟᱫᱚ ᱴᱨᱮᱱ ᱡᱚᱨᱱᱤ ᱠᱚᱫᱚ ᱵᱟᱭ ᱦᱩᱭ ᱟᱠᱟᱱᱟ᱾ ᱴᱨᱮᱱ ᱟᱹᱰᱤ ᱞᱮᱴ ᱨᱮ ᱛᱟᱦᱮᱸ ᱠᱟᱱᱟ, ᱚᱱᱟ ᱠᱷᱟᱹᱛᱤᱨ ᱵᱟᱹᱧ ᱦᱮᱡ ᱞᱮᱱᱟ᱾ ᱵᱚᱥ ᱛᱤᱧ ᱦᱮᱡ ᱮᱱᱟ ᱱᱤᱭᱟᱹ ᱫᱷᱟᱣ ᱫᱚ᱾ ᱚᱲᱟᱜ ᱥᱩᱨ ᱠᱷᱚᱱ ᱡᱟᱦᱟᱸ ᱟᱞᱮᱭᱟᱜ ᱪᱷᱚᱠᱚ ᱢᱮᱱᱟᱜᱼᱟ, ᱠᱩᱥᱰᱤᱭᱟᱹ ᱪᱷᱚᱠᱚ, ᱚᱸᱰᱮ ᱠᱷᱚᱡ ᱦᱚᱸ ᱵᱚᱥ ᱛᱤᱧ ᱦᱮᱡ ᱮᱱᱟ᱾ ᱚᱸᱰᱮ ᱠᱷᱚᱡ ᱥᱤᱫᱷᱟᱹ ᱡᱚᱲᱮᱥᱚᱨ ᱤᱧ ᱦᱮᱡ ᱮᱱᱟ, ᱚᱸᱰᱮ ᱠᱷᱚᱡ ᱵᱟᱞᱮᱥᱚᱨ, ᱵᱟᱞᱮᱥᱚᱨ ᱠᱷᱚᱡ ᱢᱤᱫᱴᱟᱝ ᱵᱚᱥ ᱤᱧ ᱥᱟᱵ ᱠᱮᱜᱼᱟ᱾ ᱵᱚᱥ ᱤᱧ ᱥᱟᱵ ᱠᱮᱫ ᱛᱮ ᱥᱤᱫᱷᱟᱹ ᱠᱚᱴᱚᱠ ᱤᱧ ᱥᱮᱴᱮᱨ ᱮᱱᱟ᱾ ᱛᱚ ᱠᱚᱴᱚᱠ ᱥᱮᱴᱮᱨ ᱛᱟᱭᱚᱢ ᱦᱟᱸᱜ ᱱᱚᱸᱰᱮ ᱠᱟᱹᱴᱤᱡ ᱨᱩᱢ ᱠᱚ ᱯᱟᱱᱛᱮ ᱵᱟᱲᱟ ᱦᱩᱭᱱᱟ᱾ ᱨᱩᱢ ᱠᱚ ᱯᱟᱱᱛᱮ ᱵᱟᱲᱟ ᱦᱩᱭᱮᱱ ᱛᱮ ᱢᱤᱫᱴᱟᱝ ᱥᱚᱥᱛᱟ ᱥᱩᱱᱫᱚᱨ ᱢᱤᱫᱴᱟᱝ ᱨᱩᱢ ᱡᱟᱹᱦᱩ ᱧᱟᱢ ᱦᱩᱭᱱᱟ᱾ ᱧᱟᱢᱮᱱ ᱛᱟᱭᱚᱢ ᱱᱚᱜᱼᱚᱭ ᱱᱚᱝᱠᱟ ᱱᱤᱛᱚᱜ ᱫᱚ ᱦᱟᱸᱜ ᱮᱠᱡᱟᱢ ᱮᱢ ᱠᱟᱛᱮᱫ ᱤᱧ ᱦᱮᱡ ᱟᱠᱟᱱᱟ᱾ ᱛᱚ ᱱᱚᱝᱠᱟ ᱜᱮ ᱦᱟᱸᱜ ᱡᱟᱦᱟᱸ ᱛᱤᱱᱟᱹᱜ ᱮᱠᱡᱟᱢ ᱢᱮᱱᱟᱜᱼᱟ, ᱚᱱᱟ ᱨᱮᱱᱟᱜ ᱟᱯᱰᱮᱴ ᱤᱧ ᱵᱟᱰᱟᱭ ᱦᱚᱪᱚ ᱯᱮ ᱛᱟᱵᱚᱱᱟ, ᱚᱠᱟ ᱠᱚᱧ ᱮᱢᱮᱜᱼᱟ, ᱚᱠᱟ ᱠᱚ ᱵᱟᱹᱧ ᱮᱢᱮᱜᱼᱟ᱾ ᱟᱨ ᱯᱷᱟᱥᱴ ᱥᱟᱵᱡᱮᱠᱴ ᱞᱮᱠᱟᱛᱮ ᱡᱟᱦᱟᱸ ᱛᱟᱦᱮᱸ ᱠᱟᱱᱟ ᱯᱨᱚᱰᱟᱠᱥᱚᱱ ᱢᱮᱱᱮᱡᱽᱢᱮᱱᱴ ᱢᱮᱠᱟᱱᱤᱠᱟᱞᱟᱜ, ᱛᱚ ᱚᱱᱟ ᱫᱚ ᱦᱟᱸᱜ ᱵᱮᱥ ᱛᱮᱜᱮ ᱦᱟᱸᱜ ᱮᱢ ᱦᱩᱭ ᱟᱠᱟᱱᱟ᱾ ᱟᱨ ᱱᱚᱛᱮ ᱤᱱᱟᱹ ᱚᱠᱛᱚ ᱨᱮ ᱫᱟᱜ ᱧᱚᱜ ᱠᱮᱜᱼᱟᱭ, ᱟᱨ ᱪᱟᱞᱟᱜ ᱠᱟᱹᱴᱤᱡ ᱤᱧ ᱚᱥᱩᱵᱤᱫᱷᱟ ᱧᱚᱜ ᱞᱮᱱᱟ, ᱠᱤᱱᱛᱩ ᱫᱟᱜ ᱠᱤᱪᱷᱩ ᱥᱚᱢᱚᱭ ᱯᱚᱨᱮ ᱟᱹᱥᱩᱲ ᱠᱮᱜᱼᱟᱭ᱾ ᱡᱟᱭᱦᱳᱠ, ᱛᱟᱲᱟᱢ ᱛᱮᱜᱮᱧ ᱪᱟᱞᱟᱣᱮᱱᱟ᱾ ᱟᱨ ᱪᱟᱞᱟᱣ ᱛᱟᱭᱚᱢ ᱦᱟᱸᱜ ᱮᱠᱡᱟᱢ ᱤᱧ ᱮᱢ ᱠᱮᱜᱼᱟ᱾ ᱮᱠᱡᱟᱢ ᱨᱮᱦᱚᱸ ᱥᱴᱨᱤᱠᱴ ᱫᱷᱟᱨᱟ ᱜᱮ ᱛᱟᱦᱮᱸ ᱠᱟᱱᱟ, ᱚᱱᱠᱟ ᱡᱮ ᱠᱚᱯᱤ ᱠᱚ ᱵᱟᱠᱚ ᱠᱚᱯᱤ ᱦᱚᱪᱚ ᱟᱠᱚ ᱠᱟᱱ ᱛᱟᱦᱮᱸᱜᱼᱟ, ᱪᱮᱫᱟᱜ ᱥᱮ ᱡᱟᱦᱟᱸᱭ ᱡᱩᱫᱤ ᱠᱚ ᱧᱮᱞᱮ ᱠᱟᱱ ᱛᱟᱦᱮᱸᱜᱼᱟ, ᱨᱮᱡᱮ ᱠᱟᱱ ᱛᱟᱦᱮᱸᱜ ᱟᱠᱚ, ᱟᱨ ᱵᱟᱝ ᱟᱹᱰᱤ ᱡᱳᱨ ᱠᱚ ᱨᱚᱦᱮᱫ ᱮ ᱠᱟᱱ ᱛᱟᱦᱮᱸᱜᱼᱟ᱾ ᱟᱨ ᱜᱮᱴ ᱨᱮᱦᱚᱸ ᱠᱚ ᱪᱮᱠᱤᱝ ᱮᱫ ᱛᱟᱦᱮᱸᱜᱼᱟ, ᱵᱮᱜᱽ ᱠᱚᱦᱚᱸ ᱵᱟᱠᱚ ᱤᱫᱤ ᱦᱚᱪᱚᱣᱟᱜ ᱠᱟᱱᱟ ᱵᱷᱤᱛᱤᱨ ᱥᱮᱱ, ᱢᱳᱵᱟᱭᱤᱞ ᱦᱚᱸ ᱵᱟᱠᱚ ᱤᱫᱤ ᱦᱚᱪᱚᱣᱟᱜ ᱠᱟᱱᱟ᱾ ᱛᱚ ᱪᱮᱠ ᱪᱟᱠ ᱠᱟᱛᱮᱫ ᱠᱚ ᱟᱲᱟᱜ ᱧᱚᱜᱮᱫ ᱠᱚᱣᱟ᱾ ᱛᱚ ᱱᱚᱜᱼᱚ ᱱᱚᱝᱠᱟ ᱡᱟᱦᱳ ᱢᱚᱴᱟᱢᱩᱴᱤ ᱯᱩᱭᱞᱩ ᱥᱟᱵᱡᱮᱠᱴ, ᱢᱟᱱᱮ ᱯᱷᱟᱥᱴ ᱥᱟᱵᱡᱮᱠᱴ ᱞᱮᱠᱟᱛᱮ ᱯᱨᱚᱰᱟᱠᱥᱚᱱ ᱢᱮᱱᱮᱡᱽᱢᱮᱱᱴ ᱡᱟᱦᱟᱸ ᱛᱟᱦᱮᱸ ᱠᱟᱱᱟ, ᱚᱱᱟ ᱦᱟᱸᱜ ᱤᱧ ᱮᱢ ᱦᱩᱭ ᱠᱟᱜᱼᱟ᱾ ᱱᱮᱠᱥᱴ ᱟᱨ ᱪᱮᱫ ᱠᱚ ᱦᱟᱸᱜ ᱦᱤᱡᱩᱜ ᱠᱟᱱᱟ, ᱚᱱᱟ ᱠᱚᱧ ᱵᱟᱰᱟᱭ ᱦᱚᱪᱚ ᱯᱮ ᱛᱟᱵᱚᱱᱟ᱾ ᱱᱤᱛᱚᱜ ᱫᱚ ᱦᱟᱸᱜ ᱠᱚᱴᱚᱠ ᱨᱮ ᱯᱟᱠᱟᱯᱟᱠᱤ 2 ᱛᱟᱹᱨᱤᱠᱷ ᱫᱷᱟᱹᱵᱤᱡ ᱤᱧ ᱛᱟᱦᱮᱱᱟ᱾ 2 ᱛᱟᱹᱨᱤᱠᱷ ᱫᱷᱟᱹᱵᱤᱡ, ᱢᱮᱱᱫᱚ 24 ᱛᱟᱹᱨᱤᱠᱷ ᱠᱷᱚᱱ ᱮᱠᱡᱟᱢ ᱦᱟᱸᱜ ᱥᱴᱟᱨᱴ ᱟᱠᱟᱱᱟ, 2 ᱛᱟᱹᱨᱤᱠᱷ ᱩᱛᱟᱹᱨ ᱢᱩᱪᱟᱹᱫᱚᱜᱼᱟ᱾ 24 ᱛᱟᱹᱨᱤᱠᱷ ᱢᱤᱫᱴᱟᱝ ᱦᱮᱱᱟᱜᱼᱟ, ᱟᱨ ᱢᱤᱫᱴᱟᱝ ᱦᱮᱱᱟᱜᱼᱟ 26 ᱛᱟᱹᱨᱤᱠᱷ, 26 ᱛᱟᱹᱨᱤᱠᱷ ᱢᱤᱫᱴᱟᱝ ᱦᱮᱱᱟᱜᱼᱟ, 26 ᱯᱚᱨᱮ ᱦᱟᱸᱜ 28 ᱛᱟᱹᱨᱤᱠᱷ ᱢᱤᱫᱴᱟᱝ ᱦᱮᱱᱟᱜᱼᱟ, 30 ᱛᱟᱹᱨᱤᱠᱷ ᱢᱤᱫᱴᱟᱝ ᱦᱮᱱᱟᱜᱼᱟ, 31 ᱟᱨ 1 ᱫᱚ ᱜᱮᱯ ᱜᱮᱭᱟ, 2 ᱛᱟᱹᱨᱤᱠᱷ ᱢᱤᱫᱴᱟᱝ ᱦᱮᱱᱟᱜᱼᱟ ᱞᱟᱥᱴ ᱮᱠᱡᱟᱢ᱾ ᱟᱫᱚ ᱱᱤᱭᱟᱹ ᱫᱷᱟᱣ ᱫᱚ ᱦᱟᱸᱜ ᱛᱟᱞᱟᱨᱮ ᱢᱤᱫᱴᱟᱝ ᱮᱠᱡᱟᱢ ᱯᱟᱲᱟᱣ ᱟᱠᱟᱱ ᱛᱤᱧᱟᱹ, ᱚᱱᱟ ᱫᱚ ᱮᱠᱥᱴᱨᱟ ᱮᱠᱡᱟᱢ, ᱚᱱᱟ ᱦᱚᱸ ᱠᱚᱴᱚᱠ ᱨᱮᱜᱮ ᱥᱮᱱᱴᱟᱨ, ᱚᱱᱟ ᱠᱷᱟᱹᱛᱤᱨ ᱟᱹᱰᱤ ᱵᱮᱥ ᱮᱱᱟ᱾ ᱚᱱᱟ ᱮᱠᱡᱟᱢ ᱫᱚ ᱦᱩᱭᱩᱜ ᱠᱟᱱᱟ UPSC exam. ᱚᱱᱟ ᱫᱚ ᱦᱟᱸᱜ 25 ᱛᱟᱹᱨᱤᱠᱷ ᱦᱤᱞᱳᱜ ᱢᱮᱱᱟᱜᱼᱟ, ᱢᱮᱱᱫᱚ ᱜᱟᱯᱟ ᱢᱮᱱᱟᱜ ᱠᱟᱜᱼᱟ ᱦᱟᱸᱜ᱾ ᱟᱨ ᱠᱚᱴᱚᱠ ᱨᱮ ᱥᱮᱱᱴᱟᱨ ᱢᱮᱱᱫᱚ ᱠᱚᱴᱚᱠ ᱮᱨᱤᱭᱟ ᱵᱷᱤᱛᱤᱨ ᱨᱮᱫᱚ ᱵᱟᱝᱟ, ᱠᱚᱴᱚᱠ ᱠᱷᱚᱱ ᱱᱟᱥᱮᱱᱟᱜ ᱥᱟᱺᱜᱤᱧ ᱪᱟᱞᱟᱣ ᱦᱩᱭᱩᱜᱼᱟ, 20 ᱠᱤᱞᱳᱢᱤᱴᱟᱨ ᱜᱟᱱ᱾ ᱴᱟᱝᱜᱤ ᱢᱮᱱᱛᱮ ᱢᱤᱫᱴᱮᱱ ᱡᱟᱭᱜᱟ ᱠᱚ ᱢᱮᱛᱟᱜᱼᱟ, ᱚᱸᱰᱮ ᱢᱤᱫᱴᱮᱱ ᱤᱭᱩᱱᱤᱵᱷᱟᱨᱥᱤᱴᱤ ᱢᱮᱱᱟᱜᱼᱟ, ᱚᱱᱟ ᱫᱚ ᱰᱨᱤᱢᱥ ᱤᱭᱩᱱᱤᱵᱷᱟᱨᱥᱤᱴᱤ ᱠᱚ ᱢᱮᱛᱟᱜᱼᱟ᱾ ᱚᱱᱟ ᱤᱭᱩᱱᱤᱵᱷᱟᱨᱥᱤᱴᱤ ᱨᱮ ᱤᱧᱟᱹᱜ ᱥᱮᱱᱴᱟᱨ ᱯᱟᱲᱟᱣ ᱟᱠᱟᱱᱟ᱾ ᱚᱸᱰᱮ ᱦᱟᱸᱜ ᱤᱧ ᱪᱟᱞᱟᱣ ᱞᱮᱱ ᱜᱮ, ᱪᱟᱞᱟᱣᱮᱱ ᱛᱟᱭᱚᱢ ᱚᱸᱰᱮᱱᱟᱜ ᱥᱤᱪᱩᱭᱮᱥᱚᱱ ᱚᱱᱟ ᱠᱚᱦᱚᱸᱧ ᱵᱟᱲᱟᱭ ᱦᱚᱪᱚ ᱯᱮ ᱛᱟᱵᱚᱱᱟ᱾ UPSC exam ᱜᱟᱯᱟᱧ ᱮᱢ ᱫᱟᱲᱮᱭᱟᱜ ᱠᱟᱱᱟ ᱥᱮ ᱵᱟᱝᱟ, ᱚᱠᱟ ᱞᱮᱠᱟᱭ ᱫᱟᱜᱟᱭ ᱥᱮ ᱪᱤᱠᱟᱹᱭᱟᱭ, ᱨᱩᱢ ᱠᱷᱚᱱᱤᱧ ᱚᱰᱚᱠ ᱫᱟᱲᱮᱭᱟᱜᱼᱟ ᱥᱮ ᱵᱟᱝᱟ, ᱴᱟᱭᱤᱢ ᱨᱤᱧ ᱥᱮᱴᱮᱨ ᱫᱟᱲᱮᱭᱟᱜᱼᱟ ᱥᱮ ᱵᱟᱝᱟ, ᱥᱟᱱᱟᱢ ᱞᱮᱠᱟᱱᱟᱜ ᱠᱟᱛᱷᱟᱧ ᱵᱟᱲᱟᱭ ᱦᱚᱪᱚ ᱯᱮ ᱛᱟᱵᱚᱱᱟ᱾ ᱟᱨ ᱱᱚᱣᱟ ᱵᱷᱤᱰᱤᱭᱳ ᱠᱚᱫᱚ ᱟᱯᱰᱮᱴ ᱵᱷᱤᱰᱤᱭᱳ ᱞᱮᱠᱟᱛᱤᱧ ᱟᱹᱜᱩᱭᱮᱫᱼᱟ᱾ ᱟᱨ ᱤᱧ ᱢᱟ ᱡᱟᱦᱟᱸ ᱡᱟᱭᱜᱟᱧ ᱪᱟᱞᱟᱜ ᱨᱮᱦᱚᱸ ᱠᱟᱹᱴᱤᱡ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱩᱠᱩ ᱠᱩᱢᱵᱽᱲᱩ ᱢᱟ ᱵᱟᱹᱧ ᱪᱤᱠᱟᱹ ᱫᱟᱲᱮᱭᱟᱜᱼᱟ, ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱱᱤᱛᱚᱜ ᱫᱚ ᱦᱟᱸᱜ ᱱᱚᱜᱼᱚᱭ ᱱᱚᱝᱠᱟ ᱤᱧᱟᱹᱜ ᱯᱚᱨᱤᱥᱛᱷᱤᱛᱤ ᱫᱚ᱾ ᱮᱠᱡᱟᱢ ᱪᱟᱹᱞᱩ ᱟᱠᱟᱱᱟ ᱱᱤᱛ ᱫᱚ ᱦᱟᱸᱜ 10-12 ᱫᱤᱱ ᱵᱟᱠᱷᱨᱟ᱾ ᱮᱠᱡᱟᱢ ᱪᱟᱵᱟᱭᱮᱱ ᱯᱚᱨᱮ ᱟᱨᱦᱚᱸ ᱦᱟᱸᱜ ᱠᱚᱢᱮᱰᱤ ᱟᱨ ᱵᱟᱝ ᱠᱚᱢᱮᱰᱤ ᱮᱱᱴᱟᱨᱴᱮᱱᱢᱮᱱᱴ ᱵᱷᱤᱰᱤᱭᱳ ᱠᱚᱵᱚᱱ ᱧᱮᱞ ᱫᱟᱲᱮᱭᱟᱜᱼᱟ᱾ ᱱᱤᱛᱚᱜ ᱫᱚ ᱦᱟᱸᱜ ᱚᱱᱟ ᱵᱷᱤᱰᱤᱭᱳ ᱠᱚᱫᱚ ᱦᱟᱸᱜ ᱵᱟᱝᱵᱚᱱ ᱧᱟᱢ ᱫᱟᱲᱮᱭᱟᱜᱼᱟ, ᱪᱮᱫᱟᱜ ᱥᱮ ᱤᱧ ᱢᱟ ᱱᱚᱛᱮ ᱨᱮ ᱦᱤᱱᱟᱹᱧᱟ ᱟᱨ ᱥᱩᱴᱤᱝ ᱤᱧ ᱛᱤᱱᱨᱮ ᱟᱨᱤᱧ ᱟᱲᱟᱜᱟ ᱛᱤᱱᱨᱮ᱾ ᱛᱚ ᱴᱷᱤᱠ ᱜᱮᱭᱟ, ᱱᱮᱜ ᱱᱤᱭᱟᱹ ᱠᱟᱛᱷᱟ ᱜᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾